ᱱᱚᱣᱟ ᱡᱩᱢᱤᱫ ᱟᱨ ᱡᱚᱯᱲᱟᱣ ᱟᱠᱷᱲᱟ ᱨᱮ ᱦᱮᱡ ᱥᱮᱴᱮᱨ ᱟᱠᱟᱱ ᱟᱵᱚ ᱯᱚᱴᱚᱢ ᱫᱟᱜ ᱴᱚᱴᱷᱟ ᱠᱷᱚᱱ ᱥᱟᱱᱟᱢ ᱯᱟᱹᱴᱷᱩᱣᱟᱹ ᱠᱚ, ᱵᱩᱫᱽᱫᱷᱤᱡᱤᱵᱤ ᱠᱚ, ᱥᱚᱢᱟᱡᱽ ᱥᱩᱥᱟᱹᱨᱤᱭᱟᱹ ᱠᱚ, ᱛᱮᱦᱮᱧ ᱫᱚ ᱟᱵᱚᱣᱟᱜ ᱢᱤᱫᱴᱟᱝ ᱢᱚᱱᱮ ᱟᱛᱢᱟ ᱨᱮ ᱡᱟᱜᱟᱣ ᱮᱱᱟ ᱡᱮ ᱵᱟᱝᱢᱟ ᱟᱵᱚᱨᱮᱱ ᱵᱤᱨᱫᱟᱞ, ᱟᱵᱚᱨᱮᱱ ᱦᱟᱯᱲᱟᱢ ᱢᱟᱜ ᱡᱟᱱᱟᱢ ᱢᱟᱦᱟ ᱠᱟᱱᱟ᱾ ᱟᱨ ᱱᱚᱝᱠᱟ ᱱᱚᱝᱠᱟ ᱯᱩᱨᱟᱹ ᱫᱮᱥ ᱫᱤᱥᱚᱢ ᱨᱮᱜᱮ ᱢᱩᱴᱷᱟᱹᱱ ᱵᱮᱱᱟᱣ ᱢᱮᱱᱟᱜᱼᱟ᱾ ᱱᱚᱣᱟ ᱫᱚ ᱱᱚᱣᱟ ᱞᱟᱹᱜᱤᱫ ᱵᱮᱱᱟᱣ ᱢᱮᱱᱟᱜᱼᱟ ᱡᱮ ᱱᱩᱠᱤᱱᱟᱜ, ᱟᱹᱠᱤᱱᱟᱜ ᱵᱤᱫᱟᱹᱞ ᱨᱮᱭᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱡᱟᱦᱟᱸ ᱠᱤᱱ ᱠᱟᱹᱢᱤ ᱟᱠᱟᱫᱟ, ᱡᱟᱦᱟᱸ ᱥᱚᱢᱟᱡᱮ ᱮᱢ ᱟᱠᱟᱫᱮᱭᱟ, ᱡᱟᱦᱟᱸ ᱫᱤᱥᱚᱢᱮ ᱮᱢ ᱟᱠᱟᱫᱮᱭᱟ, ᱡᱟᱦᱟᱸ ᱦᱚᱨᱛᱮ ᱛᱟᱲᱟᱢ ᱞᱮᱫ ᱨᱮ ᱫᱤᱥᱚᱢ ᱦᱚᱲᱮ ᱫᱩᱜ ᱨᱚᱯᱷᱟ ᱫᱚᱦᱚ ᱞᱮᱫ ᱫᱟᱲᱮᱭᱟᱜ ᱠᱚ ᱠᱷᱟᱹᱛᱤᱨ ᱛᱮᱦᱮᱧ ᱱᱩᱭᱟᱜ ᱢᱩᱴᱷᱟᱹᱱ ᱟᱨ ᱟᱵᱚ ᱦᱚᱲ ᱚᱱᱟ ᱫᱤᱥᱟᱹ ᱫᱚᱦᱚ ᱠᱟᱛᱮ, ᱩᱭᱦᱟᱹᱨ ᱠᱟᱛᱮ, ᱱᱩᱠᱩᱣᱟᱜ ᱦᱚᱨᱛᱮ ᱛᱟᱲᱟᱢ ᱥᱮᱱ ᱠᱟᱛᱮ ᱞᱟᱦᱟᱱᱛᱤ ᱥᱮᱫ ᱵᱚᱱ ᱞᱟᱦᱟᱜ ᱞᱟᱹᱜᱤᱫ ᱛᱮ ᱛᱮᱦᱮᱧᱟᱜ ᱫᱤᱱ ᱨᱮᱭᱟᱜ ᱟᱵᱚ ᱩᱭᱦᱟᱹᱨ ᱵᱷᱟᱵᱽᱱᱟ ᱟᱨ ᱢᱟᱞᱟ ᱵᱟᱨᱟ ᱟᱨᱟᱣ ᱞᱟᱹᱠᱛᱤ ᱠᱟᱱᱟ᱾ ᱱᱚᱣᱟ ᱫᱚᱵᱚ ᱵᱟᱲᱟᱭᱟ ᱛᱮᱦᱮᱧ ᱠᱷᱚᱱᱟᱜ 274 ᱵᱚᱨᱥ ᱢᱟᱲᱟᱝ ᱨᱮᱭᱟᱜ ᱠᱟᱛᱷᱟ᱾ ᱩᱱ ᱥᱚᱢᱚᱭ ᱫᱚ ᱵᱷᱟᱨᱚᱛ ᱫᱤᱥᱚᱢ ᱵᱟᱭ ᱯᱷᱩᱨᱜᱟᱹᱞ ᱟᱠᱟᱱ ᱛᱟᱦᱮᱸᱫ᱾ ᱩᱱ ᱡᱚᱦᱚᱜ ᱡᱟᱦᱟᱸ ᱞᱮᱠᱟ ᱟᱵᱚ ᱫᱤᱥᱚᱢ ᱨᱮ, ᱟᱵᱚ ᱥᱳᱥᱟᱭᱴᱤ ᱨᱮ ᱠᱚᱪᱞᱚᱱ ᱛᱟᱦᱮᱸ ᱠᱟᱱᱟ, ᱥᱮᱴ ᱥᱟᱦᱩᱠᱟᱨ ᱡᱚᱢᱤᱫᱟᱨ ᱯᱨᱚᱛᱷᱟ, ᱤᱝᱨᱮᱡᱽ ᱥᱟᱥᱚᱱ ᱢᱟᱫᱽᱫᱷᱚᱢ ᱛᱮ ᱩᱱᱠᱩ ᱥᱟᱞᱟᱜ ᱟᱵᱚᱣᱟᱜ ᱥᱚᱢᱟᱡᱽ ᱥᱟᱶᱛᱟ ᱫᱤᱥᱚᱢ ᱪᱮᱫ ᱞᱮᱠᱟ ᱠᱟᱛᱮ ᱨᱚᱯᱷᱟ ᱞᱟᱹᱜᱤᱫ ᱠᱤᱱ ᱟᱹᱠᱤᱱᱟᱜ ᱡᱤᱣᱤ ᱠᱤᱱ ᱟᱞᱟᱭ ᱞᱮᱫᱼᱟ᱾ ᱯᱩᱨᱟᱹ ᱥᱳᱥᱟᱭᱴᱤ ᱵᱟ ᱯᱩᱨᱟᱹ ᱪᱷᱮᱛᱨᱚ ᱨᱮᱱ ᱦᱚᱲ ᱱᱩᱠᱤᱱᱟᱜ ᱠᱟᱨᱫᱷᱟᱹᱱᱤ ᱧᱮᱞᱛᱮ, ᱱᱩᱠᱤᱱᱟᱜ ᱡᱚᱠᱷᱚᱱ ᱟᱹᱠᱤᱱᱟᱜ ᱞᱟᱥᱴ, ᱟᱹᱠᱤᱱᱟᱜ ᱢᱩᱪᱟᱹᱫ ᱫᱤᱱ ᱦᱤᱞᱳᱜ ᱫᱷᱟᱹᱵᱤᱡ ᱱᱩᱱᱟᱹᱜ ᱦᱟᱡᱟᱨ ᱦᱟᱡᱟᱨ ᱞᱟᱠᱷᱚ ᱞᱟᱠᱷᱚ ᱦᱚᱲ ᱢᱮᱫ ᱫᱟᱜ ᱡᱚᱨᱚ ᱞᱮᱱ ᱛᱟᱠᱚᱣᱟ᱾ ᱛᱚ ᱱᱩᱠᱤᱱᱟᱜ ᱱᱚᱣᱟ ᱠᱟᱨᱫᱷᱟᱹᱱᱤ ᱛᱮᱜᱮ, ᱚᱱᱟᱛᱮ ᱵᱟᱲᱟᱭ ᱠᱮᱜᱼᱟ ᱵᱚ ᱱᱩᱠᱤᱱᱟᱜ ᱛᱤᱱ ᱨᱮᱠᱤᱱ ᱞᱟᱹᱲᱦᱟᱹᱭ ᱞᱮᱜᱼᱟ᱾ ᱱᱚᱜᱼᱚ ᱱᱚᱝᱠᱟ ᱟᱵᱚ ᱞᱮᱠᱟ ᱡᱩᱣᱟᱹᱱ ᱚᱠᱛᱚ ᱨᱮᱠᱤᱱ ᱞᱟᱹᱲᱦᱟᱹᱭ ᱞᱮᱫ ᱛᱟᱦᱮᱸᱫ᱾ ᱵᱟᱹᱲᱛᱤ ᱫᱤᱱ ᱵᱟᱝ ᱠᱚ ᱵᱟᱧᱪᱟᱣ ᱫᱚᱦᱚ ᱦᱚᱪᱚ ᱞᱮᱫ ᱠᱤᱱᱟ, ᱵᱟᱝᱠᱷᱟᱱ ᱟᱨ ᱛᱤᱱ ᱥᱟᱺᱜᱤᱧ ᱪᱮᱫ ᱠᱤᱱ ᱪᱤᱠᱟᱹ ᱠᱮᱭᱟ᱾ ᱚᱱᱟᱛᱮ ᱱᱤᱛᱚᱜ ᱡᱩᱣᱟᱹᱱ ᱠᱚᱣᱟᱜ ᱡᱩᱢᱤᱫᱚᱜ ᱞᱟᱹᱜᱤᱫ, ᱡᱩᱢᱤᱫ ᱨᱮᱭᱟᱜ ᱢᱟᱫᱽᱫᱷᱚᱢ ᱯᱟᱸᱡᱟᱭ ᱞᱟᱹᱜᱤᱫ ᱟᱨ ᱡᱩᱢᱤᱫ ᱠᱟᱛᱮ ᱥᱟᱶᱛᱟ ᱥᱚᱢᱟᱡᱽ ᱨᱮ ᱡᱟᱦᱟᱸ ᱥᱚᱡᱷᱮ ᱦᱚᱨ, ᱵᱮᱥ ᱦᱚᱨ ᱛᱮᱵᱚ ᱛᱟᱲᱟᱢ ᱤᱫᱤ ᱞᱮᱠᱟᱱ ᱦᱚᱨ ᱵᱚ ᱯᱟᱸᱡᱟᱭᱟ, ᱯᱟᱱᱛᱮ ᱢᱟ᱾ ᱟᱵᱚ ᱥᱚᱢᱟᱡᱽ ᱥᱳᱥᱟᱭᱴᱤ ᱨᱮ, ᱟᱵᱚ ᱮᱞᱟᱠᱟ ᱨᱮᱦᱚᱸ ᱟᱹᱰᱤ ᱰᱷᱮᱨ ᱱᱚᱝᱠᱟ ᱱᱚᱝᱠᱟ ᱫᱚ ᱵᱤᱵᱷᱤᱱᱱᱚ ᱥᱚᱝᱜᱚᱴᱷᱚᱱ ᱢᱟᱫᱽᱫᱷᱚᱢ ᱛᱮ ᱠᱟᱹᱢᱤ ᱦᱚᱨᱟ ᱪᱟᱪᱞᱟᱜ ᱠᱟᱱᱟ᱾ ᱚᱱᱟ ᱥᱚᱝᱜᱚᱴᱷᱚᱱ ᱠᱚᱦᱚᱸ ᱵᱚ ᱩᱨᱩᱢᱟ, ᱩᱨᱩᱢ ᱢᱟᱵᱚ ᱚᱠᱟ ᱞᱮᱠᱟ ᱵᱷᱟᱵᱽ ᱠᱟᱛᱮ ᱟᱠᱟ ᱥᱚᱝᱜᱚᱴᱷᱚᱱ ᱨᱮᱱ ᱢᱮᱥᱟ ᱠᱟᱛᱮ ᱟᱵᱚ ᱥᱚᱦᱤ ᱞᱟᱦᱟ ᱪᱮᱛᱟᱱ ᱫᱤᱥᱚᱢ ᱥᱮᱫ ᱪᱮᱛᱟᱱᱟᱜ ᱟᱵᱚᱣᱟᱜ ᱵᱤᱠᱟᱥ ᱥᱮᱱ ᱵᱚ ᱥᱮᱱ ᱤᱫᱤ ᱫᱟᱲᱮᱭᱟᱜᱼᱟ, ᱚᱱᱟ ᱠᱚᱦᱚᱸ ᱱᱤᱛᱚᱜ ᱵᱚ ᱩᱭᱦᱟᱹᱨ ᱞᱟᱹᱠᱛᱤ ᱠᱟᱱ ᱛᱟᱵᱚᱱᱟ᱾ ᱛᱮᱦᱮᱧ ᱟᱵᱚ ᱯᱚᱴᱚᱢᱫᱟᱜ ᱴᱚᱴᱷᱟ ᱨᱮᱱᱟᱜ ᱠᱟᱛᱷᱟ, ᱛᱮᱦᱮᱧ ᱱᱚᱰᱮ ᱡᱟᱦᱟᱸ ᱴᱷᱮᱱ ᱵᱚ ᱵᱟᱹᱭᱥᱟᱹᱣ ᱟᱠᱟᱫᱮ, ᱱᱚᱣᱟ ᱨᱮᱭᱟᱜ ᱜᱮ ᱱᱤᱛᱚᱜ ᱛᱤᱱ ᱢᱟᱨᱟᱝ ᱢᱟᱨᱟᱝ ᱢᱩᱦᱤᱢ ᱪᱟᱞᱟᱜ ᱠᱟᱱᱟ᱾ ᱟᱨ ᱱᱚᱣᱟ ᱢᱩᱦᱤᱢ ᱦᱩᱭ ᱫᱟᱲᱮᱭᱟᱜᱼᱟ, ᱱᱤᱛᱚᱜ ᱢᱟᱲᱟᱝ ᱤᱧ ᱞᱟᱹᱭ ᱠᱮᱫ ᱞᱮᱠᱟ ᱟᱵᱚ ᱟᱠᱟ ᱠᱷᱟᱛᱨᱟ ᱨᱮ ᱢᱮᱱᱟᱜ ᱵᱚᱱᱟ᱾ ᱢᱤᱫ ᱫᱤᱱ ᱦᱤᱞᱳᱜ ᱱᱚᱰᱮ ᱱᱚᱝᱠᱟ ᱦᱚᱸ ᱱᱚᱵᱚᱛ ᱠᱚ ᱦᱮᱡ ᱫᱟᱲᱮᱭᱟᱜᱼᱟ, ᱱᱚᱰᱮ ᱠᱷᱚᱱ ᱟᱵᱚ ᱚᱪᱚᱜ ᱛᱮ ᱵᱟᱫᱽᱫᱷᱚᱜ ᱞᱮᱠᱟ ᱱᱚᱝᱠᱟ ᱦᱚᱸᱠᱚ ᱠᱟᱹᱢᱤ ᱫᱟᱲᱮᱭᱟᱜᱼᱟ᱾ ᱚᱱᱟᱛᱮ ᱪᱤᱠᱟᱹᱛᱮ ᱱᱚᱰᱮ ᱟᱵᱚ ᱠᱩᱨᱩᱢᱩᱴᱩ ᱠᱟᱛᱮ, ᱢᱟᱱᱮ ᱱᱚᱰᱮ ᱠᱷᱚᱱ ᱟᱵᱚᱣᱟᱜ ᱥᱛᱷᱟᱱ, ᱟᱵᱚᱣᱟᱜ ᱦᱟᱥᱟ, ᱟᱵᱚᱣᱟᱜ ᱚᱫᱷᱤᱠᱟᱨ ᱵᱟᱧᱪᱟᱣ ᱫᱚᱦᱚᱭ ᱞᱟᱹᱜᱤᱫ ᱠᱷᱟᱱ ᱟᱵᱚᱣᱟᱜ ᱱᱚᱰᱮ ᱡᱩᱢᱤᱫ ᱮᱠᱫᱚᱢ ᱡᱚᱨᱩᱨ ᱠᱟᱱᱟ᱾ ᱱᱚᱰᱮ ᱫᱚ ᱡᱟᱦᱟᱸ ᱠᱷᱚᱱ ᱡᱟᱦᱟᱸ ᱥᱮᱱ ᱠᱷᱚᱱ ᱦᱤᱡᱩᱜ ᱠᱟᱱᱟ ᱥᱳᱥᱟᱭᱴᱤ ᱨᱮᱭᱟᱜ ᱤᱭᱟ ᱟᱵᱚ ᱡᱷᱟᱲᱠᱷᱚᱸᱰ ᱫᱤᱥᱚᱢ ᱨᱮᱭᱟᱜ, ᱚᱱᱟ ᱥᱚᱦᱤ ᱵᱷᱟᱵᱽᱛᱮ ᱱᱚᱰᱮ ᱤᱢᱯᱞᱤᱢᱮᱱᱴ ᱠᱟᱛᱮ ᱟᱵᱚ ᱛᱟᱲᱟᱢ ᱦᱩᱭᱩᱜ ᱛᱟᱵᱚᱱᱟ᱾ ᱚᱱᱟ ᱜᱮᱞᱤᱧ ᱢᱮᱱᱟ, ᱛᱮᱦᱮᱧᱟᱜ ᱠᱟᱛᱷᱟ ᱫᱚ ᱟᱵᱚ ᱥᱤᱨᱤᱯ ᱵᱟᱦᱟ ᱢᱟᱞᱟ ᱟᱨᱟᱣ ᱛᱟᱭᱚᱢ ᱟᱨ ᱱᱚᱣᱟ ᱵᱚ ᱦᱤᱲᱤᱧ ᱠᱟᱜᱼᱟ, ᱛᱟᱦᱚᱞᱮ ᱠᱷᱟᱱ ᱫᱚ ᱟᱨ ᱱᱚᱣᱟ ᱟᱵᱚᱣᱟᱜ ᱠᱟᱹᱢᱤ ᱦᱚᱨᱟ ᱵᱟᱝ ᱢᱟᱲᱟᱝᱟ᱾ ᱱᱚᱣᱟ ᱫᱚ ᱡᱩᱢᱤᱫ ᱨᱮᱭᱟᱜ ᱜᱮ ᱢᱤᱫᱴᱤᱡ ᱢᱟᱫᱽᱫᱷᱚᱢ ᱠᱟᱱᱟ᱾ ᱛᱮᱦᱮᱧ ᱵᱚ ᱡᱟᱦᱟᱸ ᱞᱮᱠᱟ ᱵᱚ ᱡᱩᱢᱤᱫ ᱟᱠᱟᱱᱟ, ᱱᱚᱝᱠᱟ ᱜᱮ ᱡᱚᱛᱚ ᱦᱚᱲᱟᱜ ᱡᱤᱣᱤ ᱠᱚᱞᱮ ᱨᱮ ᱛᱟᱨᱠᱚ ᱛᱟᱦᱮᱱ ᱢᱟ ᱡᱮ ᱟᱵᱚ ᱫᱚ ᱡᱩᱢᱤᱫ ᱠᱟᱛᱮ ᱟᱨᱚ ᱢᱟᱲᱟᱝ ᱥᱮᱱ ᱠᱟᱹᱢᱤ ᱦᱩᱭᱩᱜ ᱛᱟᱵᱚᱱᱟ, ᱡᱚᱛᱚᱣᱟᱜ ᱵᱟᱧᱪᱟᱣ ᱦᱩᱭᱩᱜ ᱛᱟᱵᱚᱱᱟ, ᱟᱵᱚᱣᱟᱜ ᱦᱟᱥᱟ ᱵᱟᱧᱪᱟᱣ ᱦᱩᱭᱩᱜ ᱛᱟᱵᱚᱱᱟ, ᱵᱷᱟᱥᱟ ᱵᱟᱧᱪᱟᱣ ᱦᱩᱭᱩᱜ ᱛᱟᱵᱚᱱᱟ, ᱫᱷᱚᱨᱚᱢ ᱵᱟᱧᱪᱟᱣ ᱦᱩᱭᱩᱜ ᱛᱟᱵᱚᱱᱟ, ᱫᱷᱚᱨᱚᱢ ᱵᱟᱧᱪᱟᱣ ᱦᱩᱭᱩᱜ ᱛᱟᱵᱚᱱᱟ᱾ ᱟᱨ ᱱᱚᱣᱟ ᱫᱚ ᱫᱚᱨᱠᱟᱨ ᱯᱟᱲᱟᱣ ᱞᱮᱱᱠᱷᱟᱱ ᱚᱠᱟ ᱨᱮᱵᱚ ᱧᱟᱢᱟ? ᱥᱚᱨᱠᱟᱨ ᱚᱲᱟᱜ ᱨᱮᱵᱚ ᱧᱟᱢᱟ᱾ ᱥᱚᱨᱠᱟᱨ ᱴᱷᱮᱱ ᱟᱵᱚ ᱵᱚ ᱠᱷᱚᱡᱟ, ᱫᱟᱹᱵᱤᱭᱟᱵᱚ, ᱛᱚᱵᱮ ᱟᱱᱟᱝ ᱜᱮ ᱟᱵᱚ ᱢᱟᱲᱟᱝ ᱥᱮᱱ ᱢᱟᱲᱟᱝᱚᱜ ᱞᱟᱹᱜᱤᱫ ᱟᱵᱚ ᱢᱤᱫᱴᱟᱝ ᱦᱚᱨ ᱛᱟᱵᱚᱱ ᱵᱮᱱᱟᱜᱼᱟ᱾ ᱟᱫᱚ ᱚᱱᱟᱛᱮ ᱛᱮᱦᱮᱧ ᱡᱟᱣᱨᱟ ᱟᱠᱟᱱᱟ ᱵᱚᱱ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱟᱦᱟᱸ ᱛᱤᱱ ᱨᱮᱜᱮ ᱢᱩᱦᱤᱢ ᱠᱚ ᱦᱩᱭᱩᱜᱼᱟ, ᱡᱟᱦᱟᱸ ᱞᱮᱠᱟᱱᱟᱜ ᱜᱮ ᱡᱤᱱᱤᱥ ᱦᱩᱭᱩᱜᱼᱟ, ᱡᱚᱛᱚ ᱦᱚᱲ ᱱᱚᱰᱮ ᱦᱮᱡ ᱥᱮᱴᱮᱨ ᱠᱟᱛᱮ, ᱱᱚᱝᱠᱟᱱᱟᱜ ᱥᱚᱝᱜᱚᱴᱷᱚᱱ ᱨᱮ ᱦᱮᱡ ᱥᱮᱴᱮᱨ ᱠᱟᱛᱮ ᱡᱚᱛᱚ ᱦᱚᱲ ᱯᱮ ᱥᱟᱹᱠᱷᱤ ᱥᱚᱵᱷᱟᱭ ᱛᱟᱵᱚᱱᱟ, ᱠᱟᱛᱷᱟ ᱫᱤᱥ ᱦᱩᱫᱤᱥ ᱯᱮ ᱪᱟᱞ ᱛᱟᱵᱚᱱᱟ, ᱮᱱᱠᱷᱟᱱ ᱜᱮ ᱟᱵᱚ ᱦᱚᱭᱛᱳ ᱡᱩᱢᱤᱫᱚᱜ ᱟᱵᱚ᱾ ᱢᱟ ᱡᱚᱦᱟᱨ᱾ ᱟᱭᱢᱟ ᱥᱟᱨᱦᱟᱣ ᱜᱚᱢᱠᱮ᱾